ᱜᱚᱢᱠᱮ, ᱡᱚᱦᱟᱨ ᱜᱮ᱾ ᱦᱚᱸ, ᱡᱚᱦᱟᱨ᱾ ᱟᱹᱞᱤᱧ ᱢᱚᱝᱜᱚᱞ ᱴᱩᱰᱩ, ᱡᱟᱢᱥᱮᱫᱽᱯᱩᱨ, ᱯᱩᱨᱵᱤ ᱥᱤᱝᱵᱷᱩᱢ, ᱡᱷᱟᱲᱠᱷᱚᱸᱰ ᱠᱷᱚᱱ ᱞᱤᱧ ᱞᱟᱹᱭᱮᱫᱟ᱾ ᱜᱚᱢᱠᱮ, ᱟᱹᱞᱤᱧ ᱱᱤᱛᱚᱝ ᱫᱷᱟᱹᱵᱤᱡ ᱛᱮ ᱪᱟᱹᱠᱨᱤ ᱡᱤᱣᱤ ᱠᱚ ᱡᱟᱦᱟᱸ ᱛᱤᱱᱟᱹᱜ ᱞᱤᱧ ᱠᱚᱱᱴᱟᱠᱴ ᱵᱟᱲᱟ ᱠᱮᱫ ᱠᱚᱣᱟ, ᱥᱤᱠᱮᱯᱤ ᱠᱷᱚᱱᱟᱝ ᱵᱟᱨᱭᱟ ᱟᱹᱞᱤᱧ ᱪᱟᱹᱠᱨᱤ ᱡᱤᱣᱤ ᱞᱤᱧ ᱜᱟᱯᱟᱞᱢᱟᱨᱟᱣ ᱞᱮᱫ ᱠᱤᱱ, ᱢᱩᱨᱤ ᱠᱷᱚᱱᱟᱝ ᱢᱤᱫᱴᱤᱡ, ᱟᱱᱟᱲᱟ ᱠᱷᱚᱱ ᱵᱟᱨᱭᱟ, ᱫᱤᱞᱞᱤ ᱨᱤᱱᱤᱡ ᱢᱤᱫᱴᱤᱡ, ᱤᱱᱟᱹ ᱯᱚᱨᱮ ᱪᱟᱱᱰᱤᱞ ᱨᱤᱱᱤᱡ ᱢᱤᱫᱴᱤᱡ, ᱡᱟᱢᱥᱮᱫᱽᱯᱩᱨ ᱠᱷᱚᱱ ᱯᱮᱭᱟ᱾ ᱟᱫᱚ ᱱᱩᱠᱩ ᱠᱚᱞᱤᱧ ᱜᱟᱯᱟᱞᱢᱟᱨᱟᱣ ᱞᱮᱫ ᱠᱚᱣᱟ, ᱱᱚᱣᱟ ᱟᱵᱚ ᱥᱮᱸᱜᱮᱞ ᱚᱵᱷᱤᱭᱟᱱ ᱪᱮᱫ ᱪᱮᱫ ᱠᱚᱭ ᱠᱟᱹᱢᱤ ᱠᱟᱱᱟ ᱢᱮᱱᱛᱮ ᱫᱚ, ᱥᱟᱢᱟᱡᱤᱠ ᱟᱨ ᱨᱟᱡᱽᱱᱤᱛᱤᱠ ᱵᱟᱨᱮᱛᱮ᱾ ᱟᱫᱚ ᱡᱮᱛᱮ ᱦᱚᱲ ᱜᱮ ᱠᱚ ᱞᱟᱹᱭᱮᱫᱼᱟ ᱡᱮ ᱵᱟᱝᱜᱮ, ᱱᱚᱣᱟ ᱥᱮᱸᱜᱮᱞ ᱚᱵᱷᱤᱭᱟᱱ ᱵᱮᱥ ᱜᱮ ᱠᱟᱹᱢᱤ ᱠᱟᱱᱟᱭ ᱢᱮᱱᱛᱮ᱾ ᱱᱤᱛᱚᱜᱟᱜ ᱥᱚᱢᱚᱭ ᱚᱱᱩᱥᱟᱨ ᱛᱮ ᱥᱮᱫᱟᱭ ᱡᱤᱱᱤᱥ ᱫᱚ ᱟᱹᱰᱤᱜᱟᱱ ᱟᱹᱨᱩ ᱯᱷᱮᱨᱟᱣ ᱦᱩᱭᱩᱜ ᱫᱚᱨᱠᱟᱨ᱾ ᱞᱮᱠᱤᱱ ᱱᱚᱣᱟ ᱵᱷᱤᱛᱤᱨ ᱨᱮ ᱵᱟᱨᱭᱟ ᱦᱚᱲ ᱚᱱᱠᱟ ᱠᱤᱱ ᱛᱟᱦᱮᱸ ᱠᱟᱱᱟ, ᱡᱟᱦᱟᱸᱭ ᱟᱹᱞᱤᱧ ᱥᱟᱞᱟᱜ ᱠᱤᱪᱷᱩ ᱜᱷᱟᱹᱲᱤᱡ ᱡᱟᱹᱥᱛᱤ ᱫᱷᱟᱨᱟ ᱠᱤᱱ ᱜᱟᱯᱟᱞᱢᱟᱨᱟᱣ ᱞᱮᱫ ᱛᱟᱦᱮᱸ ᱫᱚ᱾ ᱩᱱᱠᱤᱱ ᱡᱮᱢᱚᱱ ᱢᱤᱫᱴᱤᱡ ᱫᱚ ᱰᱟᱭᱨᱮᱠᱴ ᱮ ᱢᱮᱱ ᱞᱮᱫ ᱛᱟᱦᱮᱸ ᱫᱚ, ᱵᱟᱝᱜᱮ ᱱᱚᱣᱟ ᱥᱟᱞᱠᱷᱟᱱ ᱢᱩᱨᱢᱩ ᱢᱟ ᱩᱱᱤ ᱢᱟ ᱟᱵᱚᱣᱟᱜ ᱟᱭᱰᱮᱱᱴᱤᱴᱤ ᱜᱮ ᱢᱩᱪᱟᱹᱫᱮᱜᱼᱟ ᱢᱮᱱᱛᱮ ᱫᱚ᱾ ᱟᱫᱚ ᱩᱱᱤ ᱥᱟᱞᱟᱜ ᱠᱤᱪᱷᱩ ᱜᱷᱟᱹᱲᱤᱡ ᱞᱤᱧ ᱜᱟᱞᱢᱟᱨᱟᱣ ᱧᱚᱜ ᱠᱮᱭᱟ᱾ ᱡᱮᱦᱮᱛᱩ ᱱᱚᱝᱠᱟ ᱩᱱᱠᱤᱱ ᱥᱟᱞᱟᱜ ᱩᱯᱨᱩᱢ ᱢᱮᱱᱟᱜ ᱠᱷᱟᱹᱛᱤᱨᱚᱜ ᱜᱮ ᱟᱫᱚ ᱡᱚᱠᱷᱚᱱ ᱱᱚᱣᱟ ᱵᱟᱨᱮ ᱛᱮᱞᱤᱧ ᱜᱟᱯᱟᱞᱢᱟᱨᱟᱣ ᱠᱮᱫᱮᱭᱟ, ᱟᱫᱚᱧ ᱢᱮᱛᱟᱭ ᱠᱟᱱᱟ, ᱴᱷᱤᱠ ᱜᱮᱭᱟ, ᱟᱹᱵᱤᱱᱟᱜ ᱩᱭᱦᱟᱹᱨ ᱛᱮ ᱥᱟᱞᱠᱷᱟᱱ ᱢᱩᱨᱢᱩ ᱛᱤᱠᱤᱱ ᱟᱭᱰᱮᱱᱴᱤᱴᱤ ᱠᱤᱱ ᱢᱩᱪᱟᱹᱫᱮᱜᱼᱟ, ᱚᱠᱟ ᱯᱚᱭᱮᱱᱴ ᱨᱮᱵᱤᱱ ᱞᱟᱹᱭᱮᱫᱼᱟ? ᱟᱫᱚ ᱢᱮᱱᱟ, ᱵᱟᱝ, ᱟᱵᱚᱣᱟᱜ ᱦᱟᱺᱰᱤ ᱠᱚᱠᱤᱱ ᱵᱚᱱᱫᱮᱜᱼᱟ ᱢᱮᱱᱛᱮ ᱫᱚ, ᱨᱩᱢᱩᱜ ᱠᱚ ᱱᱚᱣᱟ ᱠᱚᱢᱟ ᱥᱮᱫᱟᱭ ᱠᱷᱚᱱ ᱵᱚ ᱠᱟᱹᱢᱤ ᱟᱹᱜᱩᱭᱮᱫᱼᱟ᱾ ᱟᱫᱚ ᱚᱸᱰᱮᱞᱤᱧ ᱞᱟᱹᱭᱟᱭ ᱠᱟᱱ ᱛᱟᱦᱮᱸ ᱫᱚ, ᱟᱪᱪᱷᱟ, ᱴᱷᱤᱠ ᱜᱮᱭᱟ, ᱥᱮᱸᱜᱮᱞ ᱚᱵᱷᱤᱭᱟᱱᱮ ᱞᱟᱹᱭ ᱠᱮᱜᱼᱟ ᱡᱮ ᱵᱟᱝᱜᱮ, ᱱᱚᱣᱟ ᱡᱤᱱᱤᱥ ᱠᱚᱫᱚ ᱥᱚᱢᱟᱡᱽ ᱨᱮᱱᱟᱜ ᱵᱟᱹᱲᱤᱡᱟᱜ ᱠᱟᱱᱟ, ᱩᱱᱤ ᱟᱡ ᱦᱤᱥᱟᱹᱵ ᱛᱮ ᱱᱟᱦᱟᱜ ᱮ ᱵᱚᱱᱫᱮᱜᱼᱟ᱾ ᱟᱹᱵᱤᱱ ᱡᱩᱫᱤ ᱵᱤᱱ ᱢᱮᱱᱮᱜᱼᱟ ᱵᱟᱝᱜᱮ ᱱᱚᱣᱟ ᱛᱟᱦᱮᱸ ᱫᱚᱨᱠᱟᱨ ᱥᱮᱫᱟᱭᱟᱜ, ᱮᱱᱠᱷᱟᱱ ᱟᱹᱵᱤᱱ ᱦᱚᱸ ᱚᱱᱟ ᱡᱤᱱᱤᱥ ᱯᱷᱚᱞᱳ ᱫᱚᱨᱠᱟᱨ, ᱡᱩᱫᱤ ᱵᱟᱧᱪᱟᱣ ᱥᱟᱱᱟᱭᱮᱫ ᱵᱤᱱᱟ, ᱟᱹᱵᱤᱱ ᱵᱟᱧᱪᱟᱣ ᱥᱮᱵᱟ ᱨᱮ ᱢᱮᱱᱟᱜ ᱵᱤᱱᱟ᱾ ᱮᱱᱠᱷᱟᱱ ᱟᱫᱚᱧ ᱢᱮᱛᱟᱭ ᱠᱟᱱᱟ, ᱟᱵᱚ ᱥᱚᱢᱟᱡᱽ ᱨᱮ ᱟᱹᱰᱤᱜᱟᱱ ᱡᱤᱱᱤᱥ ᱛᱟᱵᱚᱱ ᱱᱤᱛᱚᱝ ᱫᱷᱟᱹᱵᱤᱡ ᱢᱩᱪᱟᱹᱫᱚᱜ ᱠᱟᱱᱟ, ᱚᱱᱟ ᱵᱤᱱ ᱵᱟᱲᱟᱭ ᱫᱟᱲᱮᱭᱟᱜ ᱠᱟᱱᱟ ᱥᱮ ᱵᱟᱝ? ᱢᱮᱱᱟᱭ, ᱦᱳᱭ, ᱟᱹᱰᱤᱜᱟᱱ ᱡᱤᱱᱤᱥ ᱫᱚ ᱢᱩᱪᱟᱹᱫᱚᱜ ᱠᱟᱱᱟ᱾ ᱟᱫᱚᱞᱤᱧ ᱞᱮᱠᱷᱟᱭ ᱠᱟᱱᱟ, ᱢᱮᱛᱟᱭ ᱠᱟᱹᱱᱟᱹᱧ, ᱥᱚᱨᱦᱟᱭ ᱨᱮᱱᱟᱜ ᱱᱮᱛᱟᱨ ᱟᱯᱮ ᱟᱹᱛᱩ ᱠᱚᱨᱮ ᱠᱚ ᱠᱷᱩᱱᱴᱟᱹᱣᱮᱫ ᱠᱚᱣᱟ ᱪᱮ ᱮᱴᱟᱜ ᱠᱚᱨᱮ? ᱟᱫᱚ ᱢᱮᱱᱟ, ᱵᱟᱝ ᱜᱮ, ᱜᱚᱴᱟ ᱠᱚ ᱥᱤᱨᱢᱤᱴ ᱠᱮᱜᱼᱟ ᱠᱚ᱾ ᱮᱱᱠᱷᱟᱱ ᱚᱱᱟ ᱪᱤᱠᱟ ᱵᱟᱧᱪᱟᱜᱼᱟ? ᱟᱨ ᱚᱱᱟ ᱵᱟᱧᱪᱟᱣ ᱞᱟᱹᱜᱤᱫ ᱪᱮᱫ ᱪᱤᱠᱟᱹ ᱦᱩᱭᱩᱜᱼᱟ? ᱫᱚᱝ ᱮᱱᱮᱡ ᱱᱮᱛᱟᱨ ᱢᱟ ᱰᱤᱡᱮ ᱛᱮᱠᱚ ᱮᱱᱮᱡ ᱠᱟᱱᱟ ᱠᱚ, ᱫᱚᱝ ᱮᱱᱮᱡ ᱵᱤᱱ ᱟᱸᱡᱚᱢᱮᱫ ᱠᱚᱣᱟ? ᱵᱟᱝ ᱜᱮ᱾ ᱡᱟᱦᱟᱸ ᱨᱮᱠᱚ ᱜᱩᱡᱩᱜ ᱠᱟᱱᱟ, ᱚᱸᱰᱮ ᱡᱩᱫᱤ ᱨᱩᱢᱩᱜ ᱦᱚᱲ ᱵᱟᱹᱱᱩᱜ ᱮᱭᱟ, ᱮᱱᱠᱷᱟᱱ ᱪᱮᱫ ᱞᱮᱠᱟᱨᱮ ᱚᱸᱰᱮ ᱠᱚ ᱠᱟᱹᱢᱤᱭᱟᱠᱚ? ᱟᱹᱵᱤᱱ ᱡᱩᱫᱤ ᱨᱩᱢᱩᱜ ᱵᱟᱧᱪᱟᱣ ᱥᱟᱱᱟ ᱵᱤᱱᱟ, ᱮᱱᱠᱷᱟᱱ ᱪᱮᱫ ᱞᱮᱠᱟ ᱨᱮᱠᱚ ᱠᱟᱹᱢᱤᱭᱟ? ᱚᱱᱟ ᱴᱷᱮᱱ ᱟᱹᱵᱤᱱᱟᱜ ᱩᱯᱟᱹᱭ ᱢᱮᱱᱟᱜᱼᱟ? ᱟᱫᱚ ᱢᱮᱱᱟ, ᱵᱟᱠᱚ ᱧᱟᱢᱚᱜ ᱠᱷᱟᱱ ᱢᱟ ᱵᱚᱸᱜᱟ ᱦᱩᱭᱩᱜ ᱜᱮᱭᱟ᱾ ᱮᱱᱠᱷᱟᱱ ᱚᱱᱟ ᱵᱟᱧᱪᱟᱣ ᱞᱟᱹᱜᱤᱫ ᱟᱹᱵᱤᱱ ᱪᱮᱫ ᱵᱤᱱ ᱪᱤᱠᱟᱹᱭᱟ? ᱚᱱᱠᱟ ᱜᱮᱞᱤᱧ ᱞᱮᱠᱷᱟ ᱤᱫᱤᱭᱟ ᱡᱮ ᱵᱟᱡᱟᱨ ᱨᱮ ᱟᱹᱵᱤᱱ ᱦᱟᱺᱰᱤ ᱵᱤᱱ ᱫᱚᱦᱚᱭᱟ ᱪᱮ ᱵᱟᱝ? ᱠᱚᱣᱟᱴᱟᱨ ᱨᱮ ᱟᱹᱵᱤᱱ ᱵᱤᱱ ᱛᱟᱦᱮᱱ ᱠᱟᱱᱟ, ᱢᱮᱱᱮᱫᱼᱟ, ᱵᱟᱝᱜᱮ, ᱫᱤᱥᱚᱢ ᱨᱮᱫᱚ ᱞᱮ ᱵᱚᱸᱜᱟᱭ ᱜᱮᱭᱟ᱾ ᱟᱫᱚ ᱞᱤᱧ ᱢᱮᱛᱟᱭ ᱠᱟᱱᱟ, ᱡᱩᱫᱤ ᱵᱟᱧᱪᱟᱣ ᱥᱟᱱᱟᱭᱮᱫ ᱵᱤᱱ ᱠᱷᱟᱱ ᱟᱹᱵᱤᱱ ᱠᱚᱣᱟᱴᱟᱨ ᱨᱮᱦᱚᱸ ᱦᱟᱺᱰᱤ ᱢᱟ ᱫᱚᱦᱚ ᱦᱩᱭ ᱟᱹᱵᱤᱱᱟ᱾ ᱟᱫᱚ ᱚᱱᱟ ᱵᱟᱧᱪᱟᱣ ᱠᱷᱟᱱ ᱢᱟ ᱫᱚᱦᱚ ᱞᱟᱹᱠᱛᱤ ᱜᱮᱭᱟ᱾ ᱟᱫᱚ ᱞᱤᱧ ᱢᱮᱱᱟ, ᱱᱚᱜᱼᱚᱭ ᱡᱮ ᱱᱩᱱᱟᱹᱜ ᱜᱟᱱ ᱡᱩᱫᱤ ᱟᱹᱵᱤᱱ ᱵᱟᱧᱪᱟᱣ ᱥᱟᱱᱟ ᱵᱤᱱᱟ, ᱮᱱᱠᱷᱟᱱ ᱟᱹᱵᱤᱱ ᱦᱚᱸ ᱦᱟᱺᱰᱤ ᱫᱚᱦᱚ ᱦᱩᱭ ᱟᱹᱵᱤᱱᱟ᱾ ᱜᱤᱫᱽᱨᱟᱹ ᱦᱚᱸ ᱨᱩᱢᱩᱜ ᱪᱮᱫ ᱦᱩᱭ ᱟᱭᱟ᱾ ᱟᱨ ᱡᱩᱫᱤ ᱟᱵᱚ ᱥᱟᱹᱨᱤᱜᱮ ᱱᱚᱣᱟ ᱵᱟᱧᱪᱟᱣ ᱨᱮᱭᱟᱜ ᱯᱷᱮᱵᱟᱨ ᱨᱮᱵᱤᱱ ᱛᱟᱦᱮᱱᱟ, ᱮᱱᱠᱷᱟᱱ ᱟᱹᱵᱤᱱ ᱫᱚ ᱯᱩᱨᱟᱹ ᱚᱵᱷᱤᱭᱟᱱ ᱪᱟᱞᱟᱣ ᱫᱚᱨᱠᱟᱨ᱾ ᱟᱹᱵᱤᱱ ᱠᱷᱩᱫ ᱵᱤᱱ ᱵᱟᱲᱟᱭᱟ ᱥᱮ ᱵᱟᱝᱜᱮ ᱱᱚᱣᱟ ᱨᱩᱢᱩᱜ? ᱵᱟᱝᱜᱮ, ᱵᱟᱹᱵᱤᱱ ᱵᱟᱲᱟᱭᱟ᱾ ᱫᱚᱝ ᱮᱱᱮᱡ ᱟᱹᱵᱤᱱ ᱵᱤᱱ ᱵᱟᱲᱟᱭᱟ ᱥᱮ ᱵᱟᱝ? ᱫᱚᱝ ᱥᱮᱨᱮᱧ ᱵᱤᱱ ᱵᱟᱲᱟᱭᱟ ᱥᱮ ᱵᱟᱝ? ᱥᱚᱦᱨᱟᱭ ᱥᱮᱨᱮᱧ ᱵᱤᱱ ᱵᱟᱲᱟᱭᱟ ᱥᱮ ᱵᱟᱝ? ᱢᱟᱱᱮ, ᱵᱟᱹᱞᱤᱧ ᱵᱟᱲᱟᱭᱟ᱾ ᱮᱱᱠᱷᱟᱱ ᱟᱨ ᱪᱤᱠᱟ ᱵᱟᱧᱪᱟᱣ ᱥᱟᱱᱟᱭᱮᱫ ᱵᱤᱱᱟ ᱵᱚ? ᱟᱫᱚ ᱢᱮᱱᱟ, ᱦᱳᱭ, ᱚᱱᱟ ᱫᱚ ᱠᱟᱛᱷᱟ ᱠᱟᱱ ᱜᱮᱭᱟ᱾ ᱟᱫᱚᱧ ᱢᱮᱱᱟ, ᱡᱩᱫᱤ ᱟᱹᱵᱤᱱ ᱵᱟᱧᱪᱟᱣ ᱥᱟᱱᱟ ᱵᱤᱱᱟ, ᱮᱱᱠᱷᱟᱱ ᱟᱹᱵᱤᱱ ᱚᱵᱷᱤᱭᱟᱱ ᱪᱟᱞᱟᱣ ᱫᱚᱨᱠᱟᱨ, ᱦᱟᱺᱰᱤ ᱵᱟᱧᱪᱟᱣ ᱚᱵᱷᱤᱭᱟᱱ᱾ ᱵᱮᱱᱟᱨ ᱞᱟᱜᱟᱣ ᱠᱟᱛᱮ ᱜᱚᱴᱟ ᱫᱟᱬᱟ ᱫᱚᱨᱠᱟᱨ, ᱵᱟᱝ ᱦᱟᱺᱰᱤ ᱵᱟᱧᱪᱟᱣ ᱚᱵᱷᱤᱭᱟᱱ ᱪᱟᱞᱟᱣ, ᱨᱩᱢᱩᱜ ᱵᱟᱧᱪᱟᱣ ᱚᱵᱷᱤᱭᱟᱱ ᱪᱟᱞᱟᱣ᱾ ᱟᱫᱚ ᱢᱮᱱᱟ, ᱚᱱᱟ ᱢᱟ ᱥᱚᱢᱵᱷᱚᱵ ᱢᱟ ᱵᱟᱹᱪᱩᱜ ᱟᱱᱟ᱾ ᱟᱹᱞᱤᱧ ᱢᱟ ᱡᱩᱫᱤ ᱟᱹᱵᱤᱱ ᱵᱟᱧᱪᱟᱣ ᱥᱟᱱᱟ ᱵᱤᱱᱟ, ᱮᱱᱠᱷᱟᱱ ᱠᱟᱹᱢᱤ ᱦᱩᱭ ᱟᱹᱵᱤᱱᱟ᱾ ᱟᱫᱚ ᱢᱮᱱᱟ, ᱵᱟᱧᱪᱟᱣ ᱦᱚᱸ ᱵᱟᱹᱵᱤᱱ ᱵᱟᱧᱪᱟᱣᱮᱫᱼᱟ, ᱟᱨ ᱡᱟᱦᱟᱸᱭ ᱵᱟᱭ ᱠᱩᱥᱤᱭᱟᱜ ᱠᱟᱱᱟ, ᱚᱱᱟᱭ ᱵᱚᱱᱫᱚᱭᱮᱫᱼᱟ, ᱩᱱᱤ ᱦᱚᱸᱵᱤᱱ ᱵᱤᱨᱳᱫᱷᱮ ᱠᱟᱱᱟ᱾ ᱟᱹᱵᱤᱱ ᱢᱟ ᱚᱠᱟ ᱥᱮᱫ ᱦᱚᱸ ᱵᱟᱝ ᱫᱚ᱾ ᱟᱫᱚ ᱮᱱᱠᱷᱟᱱ ᱡᱚᱵᱟᱵ ᱦᱟᱨᱟᱜ ᱠᱟᱱᱟᱭ ᱩᱱᱤ᱾ ᱟᱫᱚ ᱡᱟᱹᱥᱛᱤ ᱜᱷᱟᱹᱲᱤᱡ ᱫᱚ ᱩᱱᱤ ᱥᱟᱞᱟᱜ, ᱢᱟᱱᱮ, ᱟᱨᱜᱩᱢᱮᱱᱴ ᱞᱮᱠᱟ ᱫᱚ ᱵᱟᱹᱞᱤᱧ ᱜᱟᱞᱢᱟᱨᱟᱣ ᱞᱮᱫᱼᱟ, ᱡᱮᱦᱮᱛᱩ ᱩᱱᱤ ᱥᱟᱞᱟᱜ ᱩᱯᱨᱩᱢ ᱢᱮᱱᱟᱜᱼᱟ᱾ ᱟᱫᱚ ᱢᱮᱱᱟ, ᱦᱳᱭ, ᱚᱱᱟ ᱠᱟᱛᱷᱟ ᱫᱚ ᱴᱷᱤᱠ ᱠᱟᱱ ᱜᱮᱭᱟ᱾ ᱟᱫᱚ ᱚᱱᱟᱜᱤᱧ ᱢᱮᱛᱟᱭ ᱠᱟᱱᱟ, ᱱᱤᱛᱚᱜᱟᱜ ᱥᱚᱢᱚᱭ ᱥᱟᱞᱟᱜ ᱛᱮ ᱟᱹᱵᱤᱱ ᱩᱭᱦᱟᱹᱨ ᱦᱩᱭ ᱟᱹᱵᱤᱱᱟ ᱡᱮ ᱵᱟᱝᱜᱮ ᱡᱟᱦᱟᱸ ᱨᱩᱢᱩᱜ, ᱵᱩᱞᱩᱜ, ᱰᱟᱲᱚᱢ, ᱱᱚᱣᱟ ᱠᱚᱫᱚ ᱵᱟᱹᱲᱤᱡ ᱡᱤᱱᱤᱥ ᱠᱟᱱᱟ ᱢᱮᱱᱛᱮ᱾ ᱨᱩᱢ ᱠᱟᱛᱮ ᱢᱤᱫᱴᱤᱡ ᱰᱟᱹᱱ ᱵᱤᱱ ᱥᱟᱵᱮ, ᱚᱱᱟ ᱛᱤᱱᱟᱹᱜ ᱵᱤᱱ ᱥᱟᱯᱳᱨᱴᱟ? ᱢᱟᱱᱮ ᱵᱟᱭ ᱴᱷᱤᱠᱚᱜ ᱜᱮᱭᱟ᱾ ᱮᱱᱠᱷᱟᱱ ᱚᱠᱟ ᱞᱮᱠᱟ ᱨᱮᱵᱤᱱ ᱞᱟᱹᱭᱮᱜᱼᱟ ᱵᱟᱝᱜᱮ ᱥᱮᱫᱟᱭᱟᱜ ᱵᱟᱧᱪᱟᱣ ᱫᱚᱨᱠᱟᱨ? ᱟᱨ ᱚᱱᱟ ᱵᱟᱧᱪᱟᱣ ᱥᱟᱱᱟ ᱵᱤᱱᱟ ᱟᱨ ᱵᱟᱧᱪᱟᱣ ᱞᱟᱹᱜᱤᱫ ᱪᱮᱫ ᱦᱚᱸ ᱵᱟᱹᱵᱤᱱ ᱪᱤᱠᱟᱹᱭᱟ᱾ ᱡᱩᱫᱤ ᱵᱟᱧᱪᱟᱣ ᱥᱟᱱᱟ ᱵᱤᱱᱟ, ᱮᱱᱠᱷᱟᱱ ᱟᱹᱵᱤᱱ ᱜᱚᱴᱟ ᱞᱟᱹᱞᱟᱹᱭ ᱫᱚᱨᱠᱟᱨ ᱜᱮ, ᱥᱠᱩᱞ ᱜᱤᱫᱽᱨᱟᱹ ᱯᱮ ᱵᱷᱮᱡᱟ ᱠᱚᱣᱟ ᱪᱮ ᱵᱟᱯᱮ ᱵᱷᱮᱡᱟ ᱠᱚᱣᱟ, ᱞᱮᱠᱤᱱ ᱨᱩᱢᱩᱜ ᱪᱮᱫ ᱟᱠᱚ ᱯᱮ᱾ ᱥᱠᱩᱞ ᱯᱮ ᱵᱷᱮᱡᱟ ᱠᱚᱣᱟ ᱪᱮ ᱵᱟᱯᱮ ᱵᱷᱮᱡᱟ ᱠᱚᱣᱟ, ᱟᱯᱮ ᱦᱟᱺᱰᱤ ᱫᱚᱦᱚ ᱪᱮᱫ ᱟᱠᱚ ᱯᱮ᱾ ᱟᱫᱚ ᱢᱮᱱᱟ, ᱱᱤᱛᱚᱜᱟᱜ ᱥᱚᱢᱚᱭ ᱨᱮ ᱚᱱᱟ ᱯᱚᱥᱤᱵᱚᱞ ᱵᱟᱹᱱᱩᱜᱼᱟ᱾ ᱟᱫᱚᱧ ᱢᱮᱱᱟ, ᱚᱱᱮ ᱜᱮ ᱵᱟᱧᱪᱟᱣ ᱥᱮᱫ ᱦᱚᱸ ᱵᱟᱹᱵᱤᱱ ᱠᱟᱹᱢᱤᱭᱟ, ᱟᱨ ᱱᱚᱛᱮ ᱵᱤᱨᱳᱫᱷ ᱦᱚᱸᱵᱤᱱ ᱵᱤᱨᱳᱫᱷᱟ, ᱚᱱᱟ ᱢᱟ ᱵᱟᱭ ᱴᱷᱤᱠᱚᱜᱼᱟ᱾ ᱮᱱᱠᱷᱟᱱ ᱩᱱᱤ ᱡᱚᱵᱟᱵ ᱦᱟᱨᱟᱜ ᱠᱟᱱᱟ᱾ ᱟᱫᱚ ᱟᱨᱦᱚᱸ ᱞᱤᱧ ᱞᱟᱹᱭ ᱟᱫᱮ ᱛᱟᱦᱮᱸ ᱫᱚ, ᱢᱮᱛᱟᱭ ᱠᱟᱱᱟᱞᱤᱧ, ᱟᱹᱛᱩ ᱟᱹᱛᱩ ᱱᱮᱛᱟᱨ ᱥᱚᱨᱚᱥᱚᱛᱤ ᱯᱩᱡᱟᱹ ᱠᱚ ᱠᱚᱨᱟᱣᱮᱫᱼᱟ, ᱵᱤᱱ ᱵᱟᱲᱟᱭᱟ ᱪᱮ ᱵᱟᱝ? ᱢᱟᱱᱮ, ᱦᱳᱭ᱾ ᱚᱱᱟ ᱵᱚᱱᱫ ᱞᱟᱹᱜᱤᱫ ᱪᱮᱫ ᱠᱚ ᱪᱤᱠᱟᱹᱭᱮᱫ ᱛᱟᱵᱚᱱᱟ ᱟᱵᱚ ᱵᱟᱧᱪᱟᱣ ᱦᱚᱲ? ᱢᱟᱱᱮ, ᱵᱟᱝ, ᱚᱱᱟ ᱠᱚ ᱠᱚᱨᱟᱣᱮᱫ, ᱮᱴᱟᱜ ᱡᱟᱹᱛᱤ ᱴᱷᱮᱱ ᱦᱟᱥᱟ ᱠᱚᱠᱚ ᱟᱹᱠᱷᱨᱤᱧ ᱪᱟᱵᱟᱭᱮᱫ ᱛᱟᱵᱚᱱᱟ, ᱢᱮᱱᱟᱭ, ᱦᱳᱭ᱾ ᱚᱱᱟ ᱵᱟᱧᱪᱟᱣ ᱞᱟᱹᱜᱤᱫ ᱪᱮᱫ ᱵᱚᱱ ᱪᱤᱠᱟᱹᱭᱟ? ᱪᱮᱫ ᱦᱚᱸ ᱵᱟᱝᱜᱮ᱾ ᱟᱫᱚ ᱩᱱᱤ ᱛᱟᱭᱱᱚᱢ ᱫᱚ ᱡᱟᱦᱟᱱᱟᱜ ᱡᱟᱹᱥᱛᱤ ᱵᱟᱭ ᱢᱮᱱ ᱫᱟᱲᱮᱭᱟᱜᱼᱟ᱾ ᱟᱫᱚ ᱢᱮᱱᱟ, ᱦᱳᱭ, ᱚᱱᱟ ᱫᱚ ᱴᱷᱤᱠ ᱠᱟᱛᱷᱟ ᱠᱟᱱ ᱜᱮᱭᱟ᱾ ᱟᱨ ᱢᱤᱫᱴᱤᱡ ᱦᱚᱲ ᱡᱟᱦᱟᱸᱭ ᱥᱟᱞᱟᱜ ᱛᱟᱹᱞᱤᱧ ᱜᱟᱯᱟᱞᱢᱟᱨᱟᱣ ᱦᱩᱭᱮᱱᱟ, ᱩᱱᱤ ᱫᱷᱚᱨᱚᱢ ᱪᱮᱛᱟᱱ ᱨᱮ ᱤᱭᱟᱹ ᱠᱮᱫ ᱞᱤᱧ ᱛᱟᱦᱮᱸᱫ᱾ ᱟᱫᱚ ᱢᱮᱱᱟ, ᱟᱹᱞᱤᱧ ᱰᱟᱭᱨᱮᱠᱴ ᱠᱩᱞᱤ ᱠᱮᱫ ᱞᱤᱧᱟ, "ᱟᱹᱵᱤᱱ ᱪᱟᱹᱠᱨᱤ ᱵᱤᱱ ᱚᱞ ᱠᱮᱫ ᱠᱷᱟᱱ ᱪᱮᱫ ᱵᱤᱱ ᱚᱞ ᱠᱟᱜᱼᱟ?" ᱟᱫᱚᱧ ᱢᱮᱱᱟ, "ᱤᱧ ᱢᱟ ᱥᱟᱨᱱᱟ ᱜᱤᱧ ᱚᱞ ᱠᱟᱜᱼᱟ᱾" ᱟᱫᱚ ᱢᱮᱱᱟ, "ᱤᱧ ᱢᱟ ᱥᱠᱩᱞ ᱛᱟᱨᱟ ᱠᱷᱚᱱ ᱜᱮ ᱢᱮᱱᱟ ᱦᱤᱱᱫᱩ ᱞᱤᱧ ᱚᱞᱮᱜᱼᱟ" ᱢᱮᱱᱛᱮ᱾ ᱟᱫᱚᱧ ᱢᱮᱛᱟᱭ ᱠᱟᱱᱟ, "ᱯᱟᱦᱞᱤ ᱵᱟᱛ ᱴᱷᱤᱠ ᱜᱮᱭᱟ, ᱟᱹᱵᱤᱱ ᱡᱟᱦᱟᱱᱟᱜ ᱜᱮᱵᱤᱱ ᱚᱞ ᱠᱮᱫᱟ, ᱟᱹᱵᱤᱱ ᱦᱤᱱᱫᱩ ᱠᱟᱱᱟ ᱵᱤᱱ ᱪᱮ ᱵᱟᱝ, ᱚᱱᱟ ᱟᱹᱵᱤᱱ ᱵᱟᱲᱟᱭ ᱫᱚᱨᱠᱟᱨ᱾" ᱟᱫᱚ ᱢᱮᱱᱟ, "ᱥᱮᱫᱟᱭ ᱠᱷᱚᱱ ᱜᱮ ᱵᱟᱵᱟ ᱛᱟᱠᱚ ᱠᱷᱚᱱ ᱦᱤᱱᱫᱩ ᱠᱚ ᱚᱞ ᱟᱹᱜᱩ ᱟᱠᱟᱫᱼᱟ᱾" ᱜᱚᱝᱠᱮ, ᱟᱹᱞᱤᱧᱟᱜ ᱟᱣᱟᱡᱽ ᱠᱞᱤᱭᱟᱨ ᱪᱟᱞᱟᱜ ᱠᱟᱱᱟ? ᱦᱚᱸ, ᱦᱚᱸ, ᱟᱹᱰᱤ ᱵᱮᱥ ᱜᱮ, ᱟᱹᱵᱤᱱᱟᱜ ᱟᱣᱟᱡᱽ ᱴᱷᱤᱠ ᱜᱮᱭᱟ᱾ ᱟᱫᱚ ᱚᱸᱰᱮ ᱞᱤᱧ ᱢᱮᱛᱟᱭ ᱠᱟᱱ ᱛᱟᱦᱮᱸ ᱫᱚ, ᱞᱟᱹᱭ, "ᱟᱹᱵᱤᱱ ᱡᱟᱱᱟᱢ ᱡᱚᱦᱚᱜ ᱵᱟᱢᱲᱮ ᱵᱤᱱ ᱟᱹᱜᱩ ᱞᱮᱫᱮᱭᱟ?" ᱢᱮᱱᱟ, "ᱵᱟᱝ ᱜᱮ᱾" "ᱵᱤᱦᱟ ᱵᱟᱯᱞᱟ ᱨᱮ?" "ᱵᱟᱝ ᱜᱮ᱾" ᱢᱟᱱᱮ ᱦᱤᱱᱫᱩ ᱫᱷᱚᱨᱚᱢ ᱨᱮᱱᱟᱜ ᱠᱨᱟᱭᱴᱮᱨᱤᱭᱟ ᱵᱟᱰᱟᱭ ᱫᱚᱨᱠᱟᱨ, ᱛᱨᱤ ᱥᱚᱝᱥᱠᱟᱨ, ᱡᱟᱦᱟᱸ ᱡᱟᱱᱟᱢ ᱨᱮ, ᱵᱟᱯᱞᱟ ᱨᱮ, ᱜᱩᱡᱩᱜ ᱨᱮ, ᱚᱸᱰᱮ ᱫᱚ ᱵᱟᱢᱲᱮᱭᱟᱜ ᱫᱚᱨᱠᱟᱨ᱾ ᱵᱤᱱᱟᱹ ᱵᱟᱢᱲᱮ ᱛᱮ ᱚᱱᱟ ᱠᱟᱹᱢᱤ ᱫᱚ ᱵᱟᱝ ᱯᱩᱨᱟᱹᱜᱼᱟ᱾ ᱟᱹᱵᱤᱱ ᱚᱱᱟ ᱵᱤᱱ ᱠᱚᱨᱟᱣᱟ? ᱵᱟᱝ ᱜᱮ᱾ ᱟᱵᱚ ᱡᱟᱦᱮᱨ ᱵᱚᱸᱜᱟ ᱢᱮᱱᱟᱜᱼᱟ, ᱡᱟᱦᱮᱨ ᱨᱮ ᱵᱟᱢᱲᱮ ᱵᱚ ᱮᱞᱟᱣ ᱠᱚᱣᱟ? ᱵᱟᱝ ᱜᱮ᱾ ᱩᱱᱠᱩ ᱢᱟ ᱵᱷᱤᱛᱟᱹᱨ ᱵᱚᱸᱜᱟ ᱦᱚᱸ ᱛᱟᱵᱚ ᱮᱞᱟᱣ ᱵᱟᱹᱪᱩᱜ ᱟᱱᱟ᱾ ᱟᱫᱚ ᱦᱳᱭ, ᱚᱱᱟ ᱢᱟ ᱠᱟᱛᱷᱟ ᱠᱟᱱ ᱜᱮᱭᱟ᱾ ᱟᱫᱚ ᱱᱮᱛᱟᱨ ᱢᱟ ᱟᱵᱚ ᱢᱟ ᱜᱚᱴᱟ ᱥᱤᱵ ᱢᱚᱱᱫᱤᱨ ᱵᱚ ᱵᱚᱸᱜᱟᱭᱮᱫ, ᱜᱚᱴᱟ ᱠᱚ ᱪᱟᱞᱟᱜ ᱠᱟᱱᱟ ᱢᱚᱱᱫᱤᱨ ᱠᱚ ᱢᱮᱱᱮᱫ᱾ ᱟᱫᱚᱧ ᱢᱮᱛᱟᱭ ᱠᱟᱱᱟ, ᱚᱱᱟ ᱟᱵᱚ ᱵᱟᱝ ᱵᱟᱲᱟᱭ ᱛᱮᱵᱚ ᱪᱟᱞᱟᱜ ᱠᱟᱱ ᱜᱮᱭᱟ᱾ ᱟᱹᱰᱤ ᱜᱟᱱ ᱜᱮ ᱵᱚ ᱪᱟᱞᱟᱜ ᱠᱟᱱᱟ, ᱠᱟᱹᱡ ᱠᱟᱹᱡ ᱛᱮᱵᱚ ᱦᱤᱱᱫᱩ ᱠᱚᱨᱚᱱᱚᱜ ᱠᱟᱱᱟ᱾ ᱚᱲᱟᱜ ᱨᱮ ᱦᱤᱱᱫᱩ ᱵᱚᱸᱜᱟ ᱵᱩᱨᱩ ᱠᱚᱨᱮᱱ ᱯᱷᱳᱴᱳ ᱠᱚᱵᱚ ᱫᱚᱦᱚᱭᱮᱫ ᱠᱚᱜᱮᱭᱟ᱾ ᱟᱨ ᱠᱟᱹᱡ ᱠᱟᱹᱡ ᱛᱮ ᱡᱩᱫᱤ ᱱᱚᱣᱟ ᱪᱮᱛᱟᱱ ᱨᱮ ᱫᱷᱮᱭᱟᱱ ᱛᱟᱵᱚ ᱵᱟᱝ ᱛᱟᱦᱮᱱᱟ, ᱮᱱᱠᱷᱟᱱ ᱚᱴᱳᱢᱮᱴᱤᱠ ᱟᱵᱚ ᱫᱚᱵᱚ ᱰᱟᱭᱵᱷᱟᱨᱴᱚᱜ ᱜᱮᱭᱟ᱾ ᱟᱹᱰᱤ ᱦᱚᱲ ᱚᱱᱠᱟ ᱜᱮ ᱠᱷᱨᱤᱥᱪᱟᱱ ᱠᱚ ᱪᱟᱞᱟᱣ ᱮᱱᱟ, ᱱᱤᱛᱚᱜ ᱟᱫᱷᱟ ᱠᱚ ᱦᱤᱱᱫᱩ ᱟᱠᱟᱱᱟ᱾ ᱟᱨ ᱟᱹᱠᱤᱱ ᱦᱚᱸ ᱚᱱᱠᱟ ᱫᱚ ᱢᱮᱠᱥᱤᱢᱟᱢ ᱫᱚ ᱦᱤᱱᱫᱩ ᱫᱷᱚᱨᱚᱢ ᱵᱟᱞᱟ ᱯᱷᱚᱞᱳᱣᱟᱨ ᱠᱟᱱ ᱜᱮᱭᱟ ᱠᱤᱱ᱾ ᱠᱟᱛᱷᱟ ᱚᱲᱟᱜ ᱠᱚᱨᱮ ᱫᱚ ᱢᱮᱠᱥᱤᱢᱟᱢ ᱩᱱᱠᱤᱱ ᱴᱷᱮᱱ ᱯᱷᱳᱴᱳ ᱠᱚᱜᱮ ᱢᱮᱱᱟᱜᱼᱟ, ᱟᱹᱠᱤᱱ ᱚᱲᱟᱜ ᱞᱤᱧ ᱪᱟᱞᱟᱣ ᱵᱟᱲᱟ ᱟᱠᱟᱱ ᱛᱟᱦᱮᱸᱫ᱾ ᱟᱫᱚ ᱚᱱᱠᱟᱛᱮ ᱮᱱᱠᱷᱟᱱ ᱟᱫᱚ ᱩᱱᱤ ᱡᱚᱠᱷᱚᱱ ᱞᱤᱧ ᱞᱟᱹᱭ ᱠᱟᱱᱟ, ᱵᱟᱝ ᱱᱚᱣᱟ ᱟᱵᱚ ᱠᱨᱟᱭᱴᱮᱨᱤᱭᱟ ᱵᱟᱲᱟᱭ ᱫᱚᱨᱠᱟᱨ, ᱱᱤᱛᱚᱜ ᱫᱚ ᱪᱟᱹᱠᱨᱤ ᱵᱚ ᱧᱟᱢ ᱠᱮᱜᱼᱟ, ᱯᱟᱲᱦᱟᱜ ᱠᱟᱱᱟ ᱵᱚ, ᱦᱤᱱᱫᱩ ᱫᱷᱚᱨᱚᱢ ᱨᱮᱱᱟᱜ ᱪᱮᱫ ᱪᱮᱫ ᱠᱨᱟᱭᱴᱮᱨᱤᱭᱟ, ᱚᱸᱰᱮ ᱛᱨᱤᱫᱮᱵ ᱨᱮᱭᱟᱜ ᱤᱭᱟᱹ ᱯᱨᱚᱛᱷᱟ ᱢᱮᱱᱟᱜᱼᱟ, ᱵᱨᱚᱦᱢᱟ ᱵᱤᱥᱱᱩ ᱢᱚᱦᱮᱥ ᱵᱤᱱ ᱟᱸᱡᱚᱢ ᱟᱠᱟᱫ ᱠᱚᱣᱟ? ᱢᱮᱱᱟᱜᱼᱟ, ᱦᱳᱭ᱾ ᱱᱩᱠᱩ ᱟᱵᱚ ᱵᱚ ᱢᱟᱱᱟᱣ ᱠᱮᱭᱟ ᱥᱮ ᱚᱯᱷᱤᱥᱤᱭᱟᱞ ᱟᱵᱚ ᱡᱟᱦᱟᱸ ᱛᱤᱱᱟᱹᱜ ᱜᱮ ᱡᱟᱦᱮᱨ ᱠᱚᱨᱮ ᱪᱮ ᱚᱲᱟᱜ ᱠᱚᱨᱮ ᱢᱮᱱᱟᱜᱼᱟ? ᱵᱟᱝ ᱜᱮ᱾ ᱟᱫᱚ ᱛᱟᱭᱱᱚᱢ ᱞᱤᱧ ᱢᱮᱛᱟᱭ ᱠᱟᱱᱟ, ᱫᱷᱚᱨᱚᱢ ᱵᱟᱧᱪᱟᱣ ᱫᱚᱨᱠᱟᱨ ᱪᱮ ᱵᱟᱝ? ᱟᱫᱚ ᱢᱮᱱᱟ, ᱦᱳᱭ, ᱡᱮᱛᱮ ᱦᱚᱲᱟᱜ ᱫᱷᱚᱨᱚᱢ ᱢᱮᱱᱟᱜᱼᱟ, ᱟᱵᱚᱣᱟᱜ ᱦᱚᱸ ᱫᱷᱚᱨᱚᱢ ᱢᱟ ᱦᱩᱭᱩᱜ ᱫᱚᱨᱠᱟᱨ᱾ ᱟᱨ ᱢᱤᱫᱴᱤᱡ ᱮ ᱢᱮᱛᱟᱜ ᱞᱤᱧᱟᱹ, ᱩᱱᱤ ᱢᱮᱱᱟᱭ, ᱟᱫᱚ ᱱᱚᱣᱟ ᱠᱷᱟᱹᱞᱤ ᱡᱩᱢ ᱢᱤᱴᱤᱝ ᱛᱮᱠᱤ ᱦᱩᱭᱩᱜᱚᱜᱼᱟ? ᱟᱫᱚ ᱞᱤᱧ ᱢᱮᱛᱟᱭ ᱠᱟᱱᱟ, ᱮᱱᱠᱷᱟᱱ ᱪᱮᱫ ᱛᱮ ᱦᱩᱭᱩᱜᱚᱜᱼᱟ? ᱮᱱᱠᱷᱟᱱ ᱚᱱᱟ ᱱᱟᱝ ᱞᱤᱧ, ᱴᱷᱤᱠ ᱜᱮᱭᱟ, ᱡᱩᱢ ᱢᱤᱴᱤᱝ ᱛᱮ ᱵᱟᱝ ᱦᱩᱭᱩᱜᱼᱟ, ᱟᱹᱵᱤᱱ ᱢᱮᱛᱟᱭ ᱠᱟᱱᱟ ᱡᱩᱢ ᱢᱤᱴᱤᱝ 10 ᱫᱤᱱ ᱮᱴᱮᱱᱰ ᱵᱤᱱ᱾ 10 ᱫᱤᱱ ᱵᱤᱱ ᱮᱴᱮᱱᱰ ᱠᱷᱟᱱ ᱥᱮᱸᱜᱮᱞ ᱚᱵᱷᱤᱭᱟᱱᱟᱜ ᱯᱩᱨᱟᱹ ᱟᱭᱰᱤᱭᱳᱞᱚᱡᱤ ᱵᱤᱱ ᱴᱷᱤᱠᱟᱹᱭᱟ᱾ ᱟᱫᱚ ᱢᱮᱱᱟ, ᱱᱚᱝᱠᱟ ᱛᱮᱦᱚᱸ ᱜᱟᱯᱟᱞᱢᱟᱨᱟᱣ ᱛᱮ ᱢᱟᱞᱤᱧ ᱴᱷᱤᱠᱟᱹᱭᱮᱫ ᱜᱮᱭᱟ᱾ ᱟᱫᱚ ᱢᱮᱱᱟ, ᱵᱟᱝᱜᱮ, ᱟᱹᱵᱤᱱ ᱮᱴᱮᱱᱰ ᱵᱤᱰᱟᱹᱣ ᱵᱤᱱ᱾ ᱟᱫᱚ ᱢᱮᱱᱟ, ᱴᱷᱤᱠ, ᱟᱹᱞᱤᱧ ᱮᱴᱮᱱᱰ ᱢᱮᱱᱟ᱾ ᱟᱫᱚ ᱚᱵᱚᱥᱥᱚ ᱩᱱᱤ ᱟᱹᱪᱩᱨ ᱜᱷᱩᱨ ᱠᱟᱛᱮᱱ ᱛᱟᱭᱱᱚᱢ ᱧᱮᱞᱮᱫᱼᱟ, ᱵᱟᱝᱜᱮ, ᱦᱳᱭ, ᱚᱱᱟ ᱫᱚ ᱴᱷᱤᱠ ᱠᱟᱱ ᱜᱮᱭᱟ᱾ ᱟᱨ ᱢᱤᱫᱴᱤᱡ ᱤᱭᱟᱹ ᱛᱟᱦᱮᱸᱭᱮᱱᱟ, ᱢᱮᱱᱮᱫᱼᱟᱭ, ᱡᱷᱟᱲᱠᱷᱚᱸᱰ ᱨᱮᱢᱟ ᱟᱹᱞᱤᱧ ᱢᱟ, ᱢᱮᱱᱮᱫᱼᱟᱭ, ᱮᱥᱴᱤ ᱨᱮᱭᱟᱜ ᱯᱷᱮᱥᱤᱞᱤᱴᱤ ᱵᱟᱹᱞᱤᱧ ᱧᱟᱢᱮᱫᱼᱟ᱾ ᱞᱟᱹᱭᱟᱹᱧ, ᱦᱚᱸ, ᱱᱤᱛᱚᱜ ᱴᱷᱤᱠ ᱯᱚᱭᱮᱱᱴ ᱨᱮᱵᱤᱱ ᱦᱤᱡᱩᱜ ᱠᱟᱱᱟ᱾ ᱡᱟᱦᱟᱸ ᱡᱟᱹᱛᱤ ᱵᱟᱧᱪᱟᱣ ᱠᱟᱛᱷᱟ ᱵᱚ ᱞᱟᱹᱭᱮᱫᱼᱟ ᱵᱚ, ᱢᱤᱫᱴᱤᱡ ᱦᱚᱲ ᱡᱷᱟᱲᱠᱷᱚᱸᱰ ᱨᱮ ᱚᱱᱩᱥᱩᱪᱤᱛ ᱡᱚᱱᱡᱟᱹᱛᱤ ᱢᱮᱱᱟᱭᱟ, ᱮᱴᱟᱜ ᱥᱴᱮᱴ ᱨᱮ ᱪᱟᱞᱟᱣ ᱠᱟᱛᱮᱱ ᱫᱚ ᱚᱱᱩᱥᱩᱪᱤᱛ ᱡᱚᱱᱡᱟᱹᱛᱤ ᱨᱮᱱᱟᱜ ᱯᱷᱮᱥᱤᱞᱤᱴᱤ ᱵᱟᱭ ᱧᱟᱢᱮᱫᱼᱟ᱾ ᱟᱥᱟᱢ ᱨᱮᱱ ᱚᱱᱩᱥᱩᱪᱤᱛ ᱡᱚᱱᱡᱟᱹᱛᱤ ᱨᱮᱱᱟᱜ ᱯᱷᱮᱥᱤᱞᱤᱴᱤ ᱵᱟᱠᱚ ᱧᱟᱢᱮᱫᱼᱟ, ᱟᱹᱵᱤᱱ ᱵᱟᱰᱟᱭᱟ ᱪᱮ ᱵᱟᱝ? ᱢᱮᱱᱟ, ᱦᱚᱸ, ᱚᱱᱟᱞᱤᱧ ᱟᱸᱡᱚᱢ ᱟᱠᱟᱫᱼᱟ᱾ ᱟᱫᱚ ᱚᱱᱮ ᱜᱮ ᱟᱹᱵᱤᱱ ᱩᱲᱤᱥᱥᱟ ᱠᱷᱚᱱ ᱡᱷᱟᱲᱠᱷᱚᱸᱰ ᱵᱤᱱ ᱦᱮᱡ ᱮᱱᱟ, ᱱᱚᱰᱮ ᱮᱥᱴᱤ ᱨᱮᱭᱟᱜ ᱯᱷᱮᱥᱤᱞᱤᱴᱤ ᱵᱟᱹᱵᱤᱱ ᱧᱟᱢᱮᱫᱼᱟ᱾ ᱮᱱᱠᱷᱟᱱ ᱱᱚᱣᱟ ᱫᱚ ᱚᱠᱟ ᱞᱮᱠᱟᱨᱮ ᱵᱟᱧᱪᱟᱣᱟ? ᱱᱚᱣᱟ ᱚᱠᱚᱭᱮ ᱮᱢᱟ ᱵᱚᱱᱟᱭ? ᱱᱚᱣᱟ ᱢᱟ ᱥᱚᱨᱠᱟᱨ ᱴᱷᱮᱱ ᱢᱮᱱᱟᱜᱼᱟ ᱛᱚ, ᱯᱟᱨᱞᱤᱭᱟᱢᱮᱱᱴ ᱟᱨ ᱵᱤᱫᱷᱟᱱ ᱥᱚᱵᱷᱟ ᱨᱮ ᱛᱟᱵᱚᱱ ᱢᱮᱱᱟᱜᱼᱟ ᱢᱮᱱ᱾ ᱟᱫᱚ ᱢᱮᱱᱟ, ᱮᱱᱠᱷᱟᱱ ᱚᱸᱰᱮ ᱟᱵᱚᱨᱮᱱ ᱨᱤᱯᱨᱮᱡᱮᱱᱴᱮᱴᱤᱵᱷ ᱠᱚ ᱛᱟᱦᱮᱱᱟ ᱟᱵᱚᱣᱟᱜ ᱱᱚᱣᱟ ᱫᱟᱹᱵᱤ ᱞᱟᱹᱜᱤᱫ ᱛᱚᱵᱮ ᱛᱚ᱾ ᱟᱫᱚ ᱢᱮᱱᱟ, ᱦᱳᱭ, ᱚᱱᱟ ᱫᱚ ᱠᱟᱛᱷᱟ ᱠᱟᱱ ᱜᱮᱭᱟ᱾ ᱟᱡ ᱨᱮᱱ ᱵᱟᱨᱭᱟ ᱜᱤᱫᱽᱨᱟᱹ ᱮᱰᱢᱤᱥᱚᱱ ᱵᱟᱝ ᱦᱩᱭ ᱞᱮᱱᱟ ᱮᱥᱴᱤ ᱤᱭᱟᱹᱛᱮ ᱛᱟᱹᱠᱤᱱ ᱱᱚᱰᱮ ᱡᱷᱟᱲᱠᱷᱚᱸᱰ ᱨᱮ, ᱢᱟᱱᱮ ᱮᱥᱴᱤ ᱜᱨᱟᱣᱩᱱᱰ ᱨᱮ ᱛᱟᱹᱠᱤᱱ ᱵᱟᱝ ᱦᱩᱭ ᱞᱮᱱ ᱛᱟᱦᱮᱸ ᱫᱚ ᱮᱥᱴᱤ ᱠᱳᱴᱟ ᱨᱮ, ᱚᱱᱟ ᱠᱷᱟᱹᱛᱤᱨ ᱩᱱᱤ ᱚᱱᱟ ᱠᱟᱛᱷᱟ ᱫᱚᱭ ᱴᱷᱤᱠᱟᱹ ᱟᱠᱟᱫ ᱛᱟᱦᱮᱸ ᱫᱚ᱾ ᱟᱫᱚᱧ ᱢᱮᱛᱟᱭ ᱠᱟᱱᱟ, ᱚᱱᱮ ᱜᱮ ᱥᱮᱸᱜᱮᱞ ᱚᱵᱷᱤᱭᱟᱱ ᱱᱚᱣᱟ ᱠᱚᱜᱮ ᱠᱟᱹᱢᱤ ᱠᱟᱱᱟ, ᱦᱟᱥᱟ ᱵᱟᱧᱪᱟᱣ, ᱵᱷᱟᱥᱟ ᱵᱟᱧᱪᱟᱣ, ᱡᱟᱹᱛᱤ ᱵᱟᱧᱪᱟᱣ, ᱫᱷᱚᱨᱚᱢ ᱵᱟᱧᱪᱟᱣ, ᱟᱨ ᱥᱳᱥᱟᱭᱴᱤ ᱨᱮ ᱡᱟᱦᱟᱸ ᱛᱤᱱᱟᱹᱜ ᱛᱟᱵᱚ ᱨᱩᱢᱩᱜ ᱵᱩᱞᱩᱜ ᱰᱟᱸᱰᱚᱢ ᱰᱟᱹᱱ ᱯᱟᱸᱡᱟ ᱠᱚ, ᱚᱱᱟ ᱵᱚᱱᱫᱚ ᱞᱟᱹᱜᱤᱫ ᱫᱚ᱾ ᱟᱫᱚᱭ ᱢᱮᱱᱟ, ᱦᱳᱭ, ᱚᱱᱟ ᱫᱚ ᱴᱷᱤᱠ ᱠᱟᱛᱷᱟ ᱠᱟᱱ ᱜᱮᱭᱟ᱾ ᱟᱫᱚ ᱵᱟᱝ ᱜᱮ, ᱟᱹᱵᱤᱱ ᱡᱩᱢ ᱢᱤᱴᱤᱝ ᱮᱴᱮᱱᱰ ᱵᱤᱱ᱾ ᱟᱫᱚ ᱟᱭᱰᱤ ᱠᱚᱞᱤᱧ ᱮᱢᱟᱫ ᱫᱮᱭᱟ ᱩᱱᱤ᱾ ᱟᱞᱴᱤᱢᱮᱴᱞᱤ ᱟᱫᱚ ᱩᱱᱤ ᱱᱚᱣᱟ ᱥᱮᱸᱜᱮᱞ ᱚᱵᱷᱤᱭᱟᱱᱟᱜ ᱡᱟᱦᱟᱸ ᱟᱭᱰᱤᱭᱳᱞᱚᱡᱤ ᱫᱚᱭ ᱠᱩᱥᱤᱭᱟᱫ ᱜᱮᱭᱟ᱾ ᱟᱫᱚ ᱜᱚᱢᱠᱮ ᱢᱟ ᱱᱚᱜᱼᱚ ᱱᱚᱝᱠᱟ ᱟᱹᱞᱤᱧᱟᱜ ᱯᱟᱦᱴᱟ ᱥᱮᱫ ᱠᱷᱚᱱ ᱱᱤᱱᱟᱹᱜ ᱜᱟᱱ ᱞᱤᱧ ᱯᱨᱚᱭᱟᱥ ᱵᱤᱰᱟᱹᱣ ᱟᱠᱟᱫ ᱛᱮ, ᱟᱫᱚ ᱱᱩᱠᱤᱱ ᱵᱟᱨ ᱦᱚᱲ ᱜᱮ ᱱᱟᱜ ᱠᱤᱱ ᱠᱨᱚᱥ ᱞᱮᱫ ᱞᱤᱧ ᱛᱟᱦᱮᱸ ᱫᱚ᱾ ᱵᱟᱠᱷᱟᱱ ᱵᱟᱫ ᱵᱟᱹᱠᱤ ᱫᱚ ᱡᱮᱛᱮ ᱠᱚ ᱠᱩᱥᱤᱭᱟᱜ ᱠᱟᱱᱟ᱾ ᱢᱤᱫᱴᱤᱡ ᱴᱤᱪᱟᱨ ᱠᱟᱱᱟᱭ ᱛᱟᱦᱮᱸ ᱫᱚ, ᱩᱱᱤ ᱨᱤᱴᱟᱭᱟᱨᱰ ᱴᱤᱪᱟᱨ ᱠᱟᱱᱟᱭ᱾ ᱟᱨ ᱩᱱᱤ ᱦᱚᱸᱭ ᱠᱩᱥᱤᱭᱟᱜ ᱠᱟᱱ ᱜᱮᱭᱟ, ᱟᱹᱰᱤ ᱱᱟᱯᱟᱭ᱾ ᱟᱫᱚ ᱩᱱᱤᱭᱟᱜ ᱵᱤᱪᱟᱨ ᱢᱟᱱᱮ ᱠᱤ ᱱᱚᱝᱠᱟ ᱦᱚᱲ ᱱᱤᱛᱚᱝ ᱢᱟ ᱢᱟᱨᱮᱭᱟᱜ ᱤᱭᱟᱹ ᱨᱮᱜᱮ ᱠᱚ ᱤᱭᱟᱹ ᱟᱠᱟᱱᱟ, ᱢᱮᱥᱟ ᱟᱠᱟᱱᱟ ᱠᱚ ᱢᱟᱨᱮ ᱢᱟᱹᱡᱷᱤ ᱢᱟᱦᱟᱞ ᱨᱮᱱ᱾ ᱮᱱᱠᱷᱟᱱ ᱱᱤᱛᱚᱝ ᱱᱚᱣᱟ ᱱᱟᱣᱟ ᱟᱭᱰᱤᱭᱳᱞᱚᱡᱤ ᱦᱚᱲ ᱚᱱᱟ ᱮᱰᱚᱯᱴ ᱞᱟᱹᱜᱤᱫ ᱛᱮ ᱟᱹᱰᱤ ᱜᱟᱱ ᱥᱚᱢᱚᱭ ᱦᱚᱭᱛᱳ ᱦᱟᱛᱟᱣ ᱦᱩᱭᱩᱜ ᱛᱟᱠᱚᱣᱟ ᱢᱮᱱᱛᱮ ᱫᱚ᱾ ᱡᱮ ᱟᱹᱰᱤ ᱦᱚᱲ ᱡᱮ ᱱᱚᱣᱟ ᱵᱤᱪᱟᱨ ᱫᱷᱟᱨᱟ ᱟᱯᱱᱟᱨ ᱞᱟᱹᱜᱤᱫᱚᱜ ᱛᱮ ᱥᱚᱢᱚᱭ ᱞᱟᱜᱟᱜᱼᱟ᱾ ᱟᱫᱚ ᱟᱹᱵᱤᱱᱟᱜ ᱵᱤᱪᱟᱨ ᱪᱮᱫ ᱮ ᱞᱟᱹᱭᱟ? ᱱᱤᱛᱚᱝ ᱦᱟᱺᱰᱤ ᱡᱤᱱᱤᱥ ᱞᱮᱠᱟᱱ ᱵᱚᱱᱫᱚ ᱡᱤᱱᱤᱥ, ᱚᱱᱟ ᱠᱞᱤᱭᱟᱨ ᱞᱤᱧ ᱢᱮᱛᱟᱜᱼᱟ, ᱵᱟᱝ, ᱱᱤᱛᱚᱝᱟᱜ ᱥᱚᱢᱚᱭ ᱨᱮ ᱚᱱᱟ ᱠᱚᱫᱚ ᱯᱨᱚᱭᱳᱡᱚᱱ ᱵᱟᱹᱪᱩᱜ ᱟᱱᱟᱝ᱾ ᱥᱮᱫᱟᱭ ᱛᱟᱦᱮᱸ ᱠᱟᱱᱟ, ᱞᱮᱠᱤᱱ ᱱᱤᱛᱚᱜᱟᱜ ᱤᱭᱟᱹ ᱨᱮᱫᱚ ᱚᱱᱟ ᱠᱚᱫᱚ ᱯᱨᱚᱭᱳᱡᱚᱱ ᱵᱟᱹᱪᱩᱜ ᱟᱱᱟ᱾ ᱡᱮᱦᱮᱛᱩ ᱴᱤᱪᱟᱨ ᱠᱟᱱᱟᱭ, ᱩᱱᱤᱭᱟᱜ ᱞᱤᱧ ᱠᱩᱥᱤᱭᱟᱜ ᱜᱮᱭᱟ ᱛᱟᱭ, ᱢᱟᱱᱮ ᱩᱱᱤ ᱦᱚᱸ ᱥᱟᱯᱳᱨᱴ ᱨᱮᱜᱮ ᱠᱟᱛᱷᱟ ᱠᱮᱜᱼᱟᱭ ᱱᱚᱣᱟ ᱥᱮᱸᱜᱮᱞ ᱚᱵᱷᱤᱭᱟᱱᱟᱜ ᱵᱤᱪᱟᱨ᱾ ᱟᱫᱚ ᱢᱟ ᱜᱚᱢᱠᱮ, ᱟᱹᱞᱤᱧ ᱯᱟᱦᱴᱟ ᱥᱮᱫ ᱠᱷᱚᱱ ᱱᱤᱱᱟᱹᱜ ᱜᱮ ᱟᱹᱞᱤᱧᱟᱜ ᱨᱤᱯᱳᱨᱴ ᱞᱮᱠᱟᱞᱤᱧ ᱫᱚᱦᱚ ᱠᱮᱜᱼᱟ᱾ ᱢᱟ ᱥᱟᱱᱟᱢ ᱠᱚ ᱡᱚᱦᱟᱨ᱾ ᱚᱱᱟ ᱨᱮᱜᱮ ᱛᱚ ᱠᱷᱚᱢᱟ ᱜᱟᱱᱚᱜ ᱠᱟᱱᱟ᱾ ᱦᱮᱸ, ᱢᱚᱝᱜᱚᱞ ᱜᱚᱢᱠᱮ ᱡᱚᱦᱟᱨ, ᱟᱹᱰᱤ ᱟᱹᱰᱤ ᱥᱟᱨᱦᱟᱣ᱾ ᱟᱹᱰᱤ ᱵᱮᱥ ᱨᱤᱯᱳᱨᱴ, ᱱᱩᱠᱩ ᱪᱟᱹᱠᱨᱤ ᱡᱤᱵᱤ ᱠᱚ ᱛᱟᱞᱟᱨᱮ ᱜᱟᱞᱢᱟᱨᱟᱣ ᱠᱷᱚᱵᱚᱨ ᱨᱤᱯᱳᱨᱴ ᱠᱚᱠᱤᱱ ᱞᱟᱹᱭ ᱠᱮᱜᱼᱟ᱾ ᱟᱫᱚ ᱱᱤᱛᱚᱜ ᱟᱨ ᱥᱩᱵᱷᱟᱥ ᱪᱚᱱᱫᱨᱚ ᱢᱟᱱᱰᱤ ᱢᱟᱹᱭᱤᱠ ᱠᱷᱩᱞᱟᱹᱣ ᱠᱟᱜᱼᱟᱭ, ᱢᱟ ᱛᱟᱵᱚ ᱟᱢᱟᱜ ᱨᱤᱯᱳᱨᱴ ᱠᱚ ᱞᱟᱹᱭ ᱢᱮ ᱛᱟᱵᱚ᱾ ᱦᱮᱸ, ᱛᱮᱦᱮᱧᱟᱜ ᱱᱚᱣᱟ ᱡᱩᱢ ᱢᱤᱴᱤᱝ ᱨᱮ ᱥᱮᱞᱮᱫ ᱟᱠᱟᱱ ᱜᱚᱢᱠᱮ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱟᱱᱟᱢ ᱠᱟᱹᱢᱤ ᱠᱚ ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ ᱟᱨ ᱡᱚᱦᱟᱨ᱾ ᱱᱚᱣᱟ ᱢᱚᱝᱜᱚᱞ ᱴᱩᱰᱩ ᱜᱚᱢᱠᱮ ᱟᱵᱚ ᱡᱟᱦᱟᱸ ᱠᱟᱛᱷᱟᱭ ᱞᱟᱹᱭ ᱠᱮᱫᱟ, ᱟᱹᱰᱤ ᱵᱮᱥ, ᱟᱹᱰᱤ ᱱᱟᱯᱟᱭ ᱟᱵᱚᱱᱟᱜ ᱵᱤᱪᱟᱹᱨ᱾ ᱦᱟᱺᱰᱤ ᱵᱚᱸᱜᱟ ᱥᱮ ᱦᱟᱺᱰᱤ ᱵᱟᱧᱪᱟᱣ ᱨᱮᱱᱟᱜ ᱡᱟᱦᱟᱸᱭ ᱠᱟᱛᱷᱟ ᱠᱚᱠᱚ ᱢᱮᱱᱮᱫ ᱛᱟᱦᱮᱸᱫ ᱟᱵᱚᱨᱮᱱ ᱠᱷᱮᱨᱣᱟᱞ ᱵᱚᱭᱦᱟ ᱠᱚ, ᱚᱱᱟ ᱞᱟᱹᱜᱤᱫ ᱛᱮ ᱟᱹᱰᱤ ᱱᱟᱯᱟᱭ ᱥᱟᱡᱮᱥᱚᱱ ᱥᱮ ᱟᱹᱰᱤ ᱱᱟᱯᱟᱭ ᱛᱚᱨᱠ ᱥᱟᱢᱟᱝ ᱠᱟᱜᱼᱟᱭ, ᱟᱹᱰᱤ ᱥᱟᱨᱦᱟᱣ᱾ ᱟᱨ ᱢᱤᱫᱴᱮᱱ ᱱᱚᱰᱮ ᱤᱧ ᱩᱭᱦᱟᱹᱨᱮᱫ ᱛᱟᱵᱚᱱᱟᱹᱧ ᱡᱮ ᱱᱚᱜᱼᱚᱭ ᱟᱵᱚᱨᱮᱱ ᱪᱟᱹᱠᱨᱤ ᱡᱤᱵᱤ ᱦᱚᱲ, ᱱᱚᱣᱟ ᱠᱟᱛᱷᱟ ᱵᱟᱹᱲᱛᱤ ᱥᱚᱢᱟᱡᱽ ᱨᱮ ᱱᱤᱛᱚᱜ ᱰᱤᱵᱮᱴ ᱠᱚ ᱵᱮᱱᱟᱣᱟ ᱱᱩᱠᱩ ᱟᱵᱚᱨᱮᱱ ᱪᱟᱹᱠᱨᱤ ᱡᱤᱵᱤ, ᱚᱱᱚᱞᱤᱭᱟᱹ, ᱵᱩᱫᱽᱫᱷᱤᱡᱤᱵᱤ, ᱡᱟᱦᱟᱸᱭ ᱠᱚᱫᱚ ᱟᱛᱳ ᱴᱚᱞᱟ ᱨᱮ ᱵᱟᱝ ᱠᱚ ᱛᱟᱦᱮᱱ ᱠᱟᱱᱟ, ᱵᱟᱡᱟᱨ ᱥᱟᱦᱟᱨ ᱠᱚᱨᱮ ᱠᱚ ᱛᱟᱦᱮᱱ ᱠᱟᱱᱟ᱾ ᱢᱮᱱᱠᱷᱟᱱ ᱱᱩᱠᱩ ᱵᱟᱡᱟᱨ ᱥᱟᱦᱟᱨ ᱨᱮ ᱛᱟᱦᱮᱸ ᱠᱟᱛᱮ ᱦᱟᱺᱰᱤ ᱫᱚ ᱡᱟᱹᱱᱤᱡ ᱵᱟᱠᱚ ᱵᱮᱱᱟᱣᱮᱫ ᱜᱮᱭᱟ ᱟᱨ ᱦᱟᱺᱰᱤ ᱦᱚᱸ ᱵᱟᱡᱟᱨ ᱥᱟᱦᱟᱨ ᱨᱮᱫᱚ ᱵᱟᱝ ᱠᱚ ᱵᱚᱸᱜᱟ ᱵᱩᱨᱩᱭᱮᱫ ᱜᱮᱭᱟ᱾ ᱛᱚ ᱱᱚᱣᱟ ᱦᱟᱺᱰᱤ ᱵᱟᱧᱪᱟᱣ ᱥᱮ ᱫᱷᱚᱨᱚᱢ ᱞᱮᱠᱟᱛᱮ ᱦᱟᱺᱰᱤ ᱨᱮᱭᱟᱜ ᱵᱮᱣᱦᱟᱨ ᱞᱟᱹᱜᱤᱫ ᱛᱮ ᱱᱩᱠᱩ ᱟᱛᱳ ᱚᱲᱟᱜ ᱨᱮᱱ ᱟᱵᱚᱨᱮᱱ ᱱᱟᱪᱟᱨ ᱱᱤᱫᱷᱟᱹᱱ ᱵᱟᱝ ᱚᱞ ᱯᱟᱲᱦᱟᱣ ᱟᱠᱟᱱ ᱦᱚᱲ ᱠᱚᱜᱮ ᱱᱚᱣᱟ ᱦᱟᱺᱰᱤ ᱵᱟᱧᱪᱟᱣ ᱨᱮᱭᱟᱜ ᱟᱸᱜᱤᱵᱷᱟᱨ ᱫᱚ ᱢᱮᱱᱟᱜ ᱛᱟᱠᱚᱣᱟ᱾ ᱛᱚ ᱱᱚᱜᱼᱚ ᱱᱚᱝᱠᱟᱱᱟᱜ ᱠᱩᱠᱞᱤ ᱩᱱᱠᱩ ᱛᱟᱞᱟᱨᱮ ᱥᱟᱢᱟᱝ ᱞᱮᱠᱷᱟᱱ ᱩᱱᱠᱩ ᱟᱨᱚ ᱡᱟᱹᱱᱤᱡ ᱨᱟᱥᱛᱟ ᱠᱩᱪᱤᱛ ᱧᱚᱜᱚᱜ ᱛᱟᱠᱚᱣᱟ᱾ ᱟᱹᱞᱤᱧᱟᱜ ᱢᱮᱱᱛᱮ ᱥᱮ ᱤᱧᱟᱹᱜ ᱩᱭᱦᱟᱹᱨ ᱞᱮᱠᱟᱛᱮ ᱱᱚᱣᱟ ᱠᱟᱛᱷᱟᱧ ᱥᱟᱢᱟᱝ ᱮᱫ ᱛᱟᱵᱚᱱᱟ᱾ ᱱᱚᱣᱟ ᱜᱮ ᱱᱚᱣᱟ ᱦᱟᱺᱰᱤ ᱵᱤᱥᱚᱭ ᱨᱮ ᱛᱚᱨᱠ ᱞᱟᱹᱜᱤᱫ ᱛᱮ ᱤᱧᱟᱹᱜ ᱢᱤᱫᱴᱮᱱ ᱥᱟᱡᱮᱥᱚᱱ, ᱡᱮ ᱦᱟᱺᱰᱤ ᱵᱟᱧᱪᱟᱣ ᱨᱮᱱᱟᱜ ᱡᱟᱦᱟᱸᱭ ᱠᱚ ᱠᱟᱛᱷᱟ ᱠᱚ ᱢᱮᱱ ᱞᱮᱫᱟ, ᱩᱱᱠᱩ ᱫᱚ ᱥᱟᱹᱨᱤ ᱥᱟᱹᱨᱤ ᱜᱮ ᱦᱟᱺᱰᱤ ᱫᱚ ᱵᱟᱝ ᱠᱚ ᱵᱚᱸᱜᱟᱭᱟ, ᱥᱚᱦᱚᱨ ᱵᱟᱡᱟᱨ ᱨᱮᱠᱚ ᱛᱟᱦᱮᱱᱟ᱾ ᱟᱨ ᱱᱩᱠᱩ ᱦᱤᱱᱫᱩ ᱠᱚᱣᱟᱜ ᱟᱹᱨᱤ ᱞᱮᱠᱟ ᱛᱮᱜᱮ ᱟᱠᱚ ᱯᱚᱨᱚᱵᱽ ᱯᱤᱞᱟᱹ ᱠᱚᱨᱮ ᱵᱮᱥ ᱠᱚ ᱨᱟᱹᱥᱠᱟᱹ ᱵᱟᱲᱟ ᱡᱚᱝᱟ᱾ ᱛᱚ ᱱᱩᱠᱩ ᱦᱚᱲ ᱫᱚ ᱥᱟᱹᱨᱤ ᱥᱟᱹᱨᱤ ᱟᱹᱛᱩ ᱫᱤᱥᱚᱢ ᱨᱮᱱ ᱱᱩᱠᱩ ᱟᱵᱚᱨᱮᱱ ᱛᱟᱭᱚᱢ ᱟᱠᱟᱱ ᱟᱹᱫᱤᱵᱟᱹᱥᱤ ᱠᱚ ᱟᱨᱚ ᱛᱟᱭᱚᱢ ᱥᱮᱫ ᱠᱚ ᱪᱟᱞᱟᱜ ᱢᱟ, ᱚᱱᱟ ᱞᱟᱹᱜᱤᱫ ᱛᱮᱜᱮ ᱱᱚᱣᱟ ᱦᱟᱺᱰᱤ ᱵᱚᱸᱜᱟ ᱵᱤᱥᱚᱭᱴᱟ ᱫᱚ ᱱᱩᱠᱩ ᱢᱮᱱ ᱵᱤᱥᱚᱭ ᱞᱮᱠᱟᱛᱮ ᱠᱚ ᱫᱚᱦᱚᱭᱮᱫᱼᱟ ᱥᱚᱢᱟᱡᱽ ᱛᱟᱞᱟᱨᱮ᱾ ᱢᱟ ᱮᱱᱠᱷᱟᱱ ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ, ᱱᱤᱭᱟᱹ ᱛᱚᱨᱠ ᱥᱟᱢᱟᱝ ᱠᱟᱛᱮ ᱜᱮ ᱡᱚᱦᱟᱨ᱾ ᱟᱢ ᱢᱟ ᱩᱱᱠᱩᱣᱟᱜ ᱠᱟᱛᱷᱟ ᱜᱮᱢ ᱞᱟᱹᱭ ᱠᱮᱫ ᱫᱚ ᱜᱚᱢᱠᱮ, ᱟᱢ ᱢᱟ ᱛᱤᱱᱟᱹᱜ ᱮᱢ ᱪᱤᱠᱟ ᱠᱮᱜᱼᱟ? ᱥᱩᱵᱷᱟᱥ ᱪᱚᱱᱫᱨᱚ ᱢᱟᱱᱰᱤ, ᱟᱹᱰᱤ ᱟᱹᱰᱤ ᱥᱟᱨᱦᱟᱣ ᱟᱨ ᱡᱚᱦᱟᱨ᱾